ᱠᱟᱛᱷᱟ ᱵᱚᱱ ᱫᱚᱦᱚᱭᱟ ᱡᱮ ᱵᱚᱞᱮ ᱵᱤᱠᱟᱥ ᱞᱮᱠᱟᱛᱮ ᱦᱩᱭᱩᱜ᱾ ᱪᱮᱫᱟᱜ ᱟᱵᱚ ᱡᱮ ᱟᱹᱣᱲᱤ ᱫᱤᱱ ᱵᱚᱱ ᱥᱚᱦᱨᱟᱭᱚᱜᱼᱟ, ᱛᱚ ᱟᱵᱚᱣᱟᱜ ᱜᱮ ᱜᱷᱟᱴᱟ ᱢᱮᱱᱟᱜᱼᱟ᱾ ᱦᱟᱹᱱᱤ ᱱᱤᱭᱟᱹ, ᱦᱟᱹᱱᱤ ᱥᱚᱦᱨᱟᱭᱚᱜᱼᱟ ᱱᱤᱱᱟᱹᱜ ᱫᱤᱱ, ᱦᱟᱹᱱᱤ ᱥᱚᱦᱨᱟᱭ ᱱᱤᱱᱟᱹᱜ ᱫᱤᱱ, ᱦᱟᱱᱟ ᱟᱹᱛᱩ ᱱᱤᱱᱟᱹᱜ ᱫᱤᱱ, ᱦᱟᱱᱟ ᱟᱹᱛᱩ ᱱᱤᱱᱟᱹᱜ ᱫᱤᱱ᱾ ᱟᱫᱚ ᱚᱠᱚᱭᱟᱜ ᱤᱭᱟᱹ ᱥᱚᱢᱚᱭ ᱫᱚ ᱵᱮᱨᱵᱟᱫᱚᱜ ᱠᱟᱱᱟ? ᱟᱵᱚᱣᱟᱜ ᱜᱮ ᱛᱷᱚᱨ᱾ ᱞᱮᱠᱤᱱ ᱟᱫᱚ ᱱᱤᱭᱟᱹ ᱵᱟᱠᱚ ᱵᱤᱪᱟᱹᱨ ᱫᱟ ᱟᱵᱚᱨᱮᱱ ᱜᱟᱹᱠᱷᱩᱲᱤᱭᱟᱹ ᱦᱚᱲ᱾ ᱵᱤᱪᱟᱹᱨ ᱞᱟᱹᱠᱛᱤ ᱠᱟᱱᱟ᱾ ᱵᱤᱪᱟᱹᱨᱟᱢ ᱛᱚᱵᱮ ᱟᱹᱱᱤᱡ ᱜᱮᱢ ᱵᱩᱡᱷᱟᱹᱣᱟ ᱥᱟᱹᱦᱤ ᱜᱟᱞᱟᱛ ᱫᱚ᱾ ᱟᱫᱚ ᱨᱚᱲ ᱜᱮ ᱵᱟᱢ ᱨᱚᱲᱟ ᱥᱚᱢᱟᱡᱽ ᱵᱟᱨᱮᱛᱮ ᱥᱮ ᱱᱤᱭᱟᱹ ᱥᱚᱨᱦᱟᱭ ᱵᱟᱨᱮᱛᱮ, ᱵᱟᱥ ᱮᱢ ᱜᱩᱱᱟᱹᱱᱚᱜᱼᱟ ᱵᱚᱞᱮ, ᱦᱮᱸ, ᱱᱚᱜᱼᱚᱭ ᱡᱟᱱᱩᱣᱟᱨᱤ ᱢᱟᱹᱦᱱᱟᱹ ᱥᱮ ᱚᱠᱴᱳᱵᱚᱨ ᱱᱚᱵᱷᱮᱢᱵᱚᱨ ᱢᱟᱹᱦᱱᱟᱹ ᱦᱮᱡ ᱮᱱᱟ ᱥᱚᱨᱦᱟᱭ ᱫᱤᱱ, ᱵᱟᱥ ᱥᱚᱨᱦᱟᱭᱚᱜ ᱢᱮ᱾ ᱚᱱᱟ ᱨᱮᱱᱟᱜ ᱱᱤᱱ ᱵᱤᱪᱟᱹᱨ ᱥᱮ ᱵᱤᱪᱟᱹᱨᱚᱜ ᱢᱮ, ᱵᱟᱢ ᱵᱤᱪᱟᱹᱨᱚᱜ ᱢᱮ, ᱚᱱᱟ ᱨᱮᱱᱟᱜ ᱠᱳᱭ ᱵᱤᱪᱟᱨ ᱵᱟᱝ, ᱠᱳᱭ ᱥᱩᱪᱟᱹᱣ ᱵᱟᱝ᱾ ᱥᱚᱢᱚᱭ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱥᱟᱹᱜᱩᱱ ᱫᱟᱨᱟᱢ᱾ ᱦᱚᱸ, ᱟᱫᱚ ᱠᱷᱟᱴᱚ ᱢᱟᱪᱷᱟ ᱩᱯᱨᱩᱢ ᱟᱹᱵᱤᱱ ᱞᱟᱹᱭ ᱵᱤᱱ, ᱤᱱᱟᱹ ᱛᱟᱭᱚᱢ ᱜᱟᱞᱚᱪ ᱜᱮᱞᱟᱝ ᱮᱛᱚᱦᱚᱵ ᱤᱫᱤᱭᱟ᱾ ᱦᱮᱸ, ᱟᱹᱰᱤ ᱱᱟᱯᱟᱭ ᱠᱟᱛᱷᱟ᱾ ᱟᱨ ᱟᱹᱰᱤ ᱥᱟᱨᱦᱟᱣ ᱜᱚᱝᱠᱮ, ᱡᱚ ᱟᱵᱮᱱ ᱢᱤᱫᱴᱮᱱ ᱱᱤᱭᱟᱹ ᱩᱱᱟᱹᱜ ᱭᱳᱜᱽ ᱵᱮᱱ ᱵᱩᱡᱷᱟᱹᱣ ᱠᱤᱫᱤᱧᱟ, ᱡᱚ ᱵᱚᱞᱮ ᱟᱵᱮᱱᱟᱜ ᱤᱭᱩᱴᱩᱵᱽ ᱨᱮ ᱵᱮᱱ ᱤᱧ ᱵᱮᱱ ᱠᱷᱚᱡᱽ ᱠᱤᱫᱤᱧᱟ, ᱟᱹᱰᱤ ᱥᱟᱨᱦᱟᱣ ᱟᱨ ᱢᱟᱱᱚᱛ ᱡᱚᱦᱟᱨ ᱞᱤᱧ ᱪᱟᱞ ᱟᱵᱮᱱ ᱠᱟᱱᱟ᱾ ᱟᱨ ᱟᱹᱞᱤᱧᱟᱜ ᱧᱩᱛᱩᱢ ᱫᱚ ᱠᱟᱱ ᱛᱟᱹᱞᱤᱧᱟ ᱵᱟᱵᱞᱩ ᱴᱩᱰᱩ, ᱟᱨ ᱟᱹᱞᱤᱧ ᱫᱚ ANH news Bihar ᱢᱤᱫᱴᱮᱱ ᱪᱮᱱᱮᱞ ᱠᱟᱱᱟ, ᱱᱤᱭᱟᱹ ᱞᱤᱧ ᱪᱟᱹᱞᱩᱭᱮᱫᱟ᱾ ᱱᱤᱭᱟᱹ ᱨᱮᱜᱮ ᱟᱹᱞᱤᱧ ᱦᱚᱸ ᱥᱟᱢᱟᱡᱤᱠ ᱟᱵᱚᱣᱟᱜ ᱡᱚ ᱦᱩᱭᱩᱜ ᱠᱟᱱᱟ, ᱡᱟᱦᱟᱱᱟᱜ ᱥᱚᱢᱟᱡᱽ ᱨᱮ ᱫᱩᱨᱜᱷᱚᱴᱚᱱᱟ ᱦᱩᱭᱩᱜ ᱠᱟᱱᱟ ᱥᱮ ᱟᱵᱚ ᱠᱚ ᱚᱛᱛᱟᱪᱟᱨ ᱦᱩᱭᱩᱜ ᱠᱟᱱᱟ, ᱱᱤᱭᱟᱹ ᱠᱚ ᱡᱟᱦᱟᱱᱟᱜ ᱥᱚᱢᱟᱡᱽ ᱛᱟᱞᱟᱨᱤᱧ ᱩᱫᱩᱜ ᱥᱚᱫᱚᱨ ᱫᱟ ᱟᱨ ᱥᱚᱢᱟᱡᱽ ᱛᱟᱞᱟᱨᱤᱧ ᱫᱚᱦᱚᱭᱮᱫᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱡᱮ ᱱᱤᱛᱚᱜ ᱵᱤᱦᱟᱨ ᱯᱚᱱᱚᱛ ᱨᱮ ᱡᱟᱦᱟᱱᱟᱜ ᱟᱹᱵᱤᱱ ᱥᱳᱥᱟᱞ ᱢᱤᱰᱤᱭᱟ ᱠᱚᱨᱮ ᱵᱤᱱ ᱟᱯᱞᱳᱰ ᱮᱜᱼᱟ, ᱵᱤᱦᱟᱨ ᱯᱚᱱᱚᱛ ᱨᱮ ᱱᱤᱛᱚᱜ ᱪᱮᱫ ᱠᱚ ᱞᱟᱹᱭᱟ, ᱥᱚᱦᱨᱟᱭ ᱯᱚᱨᱚᱵᱽ ᱪᱟᱹᱞᱩ ᱟᱠᱟᱱᱟ, ᱥᱚᱦᱨᱟᱭ ᱯᱚᱨᱚᱵᱽ ᱦᱩᱭᱩᱜ ᱠᱟᱱᱟ᱾ ᱟᱫᱚ ᱟᱞᱮ ᱩᱲᱤᱥᱥᱟ ᱥᱮᱫ ᱠᱚ ᱪᱮ ᱱᱚᱛᱮ ᱳᱭᱮᱥᱴ ᱵᱮᱝᱜᱚᱞ ᱥᱮᱫ ᱠᱚᱫᱚ ᱱᱚᱣᱟ ᱫᱚ ᱚᱠᱴᱳᱵᱚᱨ ᱥᱮ ᱱᱚᱵᱷᱮᱢᱵᱚᱨ ᱢᱟᱹᱦᱱᱟᱹ ᱨᱮ ᱦᱩᱭᱱᱟ᱾ ᱟᱫᱚ ᱟᱯᱮ ᱱᱚᱣᱟ ᱯᱤᱪᱷᱮ ᱨᱮ ᱪᱮᱫ ᱠᱟᱨᱚᱱ ᱢᱮᱱᱟᱜᱼᱟ, ᱚᱱᱟ ᱵᱤᱱ ᱞᱟᱹᱭ ᱧᱚᱜ ᱠᱷᱟᱱ ᱵᱷᱟᱹᱜᱤᱜᱼᱟ᱾ ᱱᱤᱛᱚᱜ ᱪᱮᱫᱟᱜ ᱟᱯᱮ ᱥᱚᱦᱨᱟᱭ ᱯᱚᱨᱚᱵᱽ ᱯᱮ ᱢᱟᱱᱟᱣᱮᱫᱼᱟ? ᱟᱪᱪᱷᱟ, ᱟᱪᱪᱷᱟ᱾ ᱫᱮᱠᱷᱳ, ᱱᱤᱭᱟᱹ ᱥᱚᱨᱦᱟᱭ ᱯᱚᱨᱚᱵᱽ ᱫᱚ, ᱱᱤᱭᱟᱹ ᱫᱚ ᱟᱜᱟᱨ ᱧᱮᱞᱚᱜ ᱠᱷᱟᱡ ᱫᱚ ᱥᱮᱫᱟᱭ ᱦᱟᱯᱲᱟᱢ ᱠᱷᱚᱡ ᱜᱮ ᱱᱤᱭᱟᱹ ᱫᱚ ᱵᱚᱞᱮ ᱟᱞᱮ ᱫᱚ ᱚᱱᱛᱮ ᱵᱤᱦᱟᱨ ᱫᱤᱥᱚᱢ ᱠᱷᱚᱡ ᱥᱮ ᱱᱤᱭᱟᱹ ᱡᱷᱟᱲᱠᱷᱚᱸᱰ ᱫᱤᱥᱚᱢ ᱡᱚ ᱥᱚᱨᱦᱟᱭ ᱠᱚ ᱱᱮᱰᱟᱭᱮᱫ ᱠᱟᱱ ᱱᱤᱭᱟᱹ ᱡᱟᱱᱩᱣᱟᱨᱤ ᱢᱟᱹᱦᱱᱟᱹ, ᱴᱷᱤᱠ ᱜᱮᱭᱟ? ᱡᱟᱱᱩᱣᱟᱨᱤ ᱢᱟᱹᱦᱱᱟᱹ ᱜᱮ ᱡᱟᱫᱟᱛᱟᱨ ᱡᱟᱵ ᱜᱤᱧ ᱱᱤᱭᱟᱹ ᱫᱷᱟᱹᱨᱛᱤ ᱨᱤᱧ ᱦᱮᱡ ᱟᱠᱟᱱᱟ, ᱡᱟᱵ ᱩᱱ ᱠᱷᱚᱡ ᱤᱧ ᱫᱚᱧ ᱧᱮᱞ ᱟᱹᱜᱩᱭᱮᱫᱟ ᱵᱚᱞᱮ ᱟᱵᱚ ᱱᱤᱭᱟᱹ ᱵᱟᱝᱜᱟ, ᱥᱚᱨᱤ, ᱱᱤᱭᱟᱹ ᱡᱷᱟᱲᱠᱷᱚᱸᱰ ᱨᱮ ᱟᱨ ᱵᱤᱦᱟᱨ ᱨᱮ ᱥᱮ ᱟᱨ ᱠᱚ ᱫᱤᱥᱚᱢ ᱨᱮ ᱟᱨ ᱠᱚ ᱨᱟᱡᱽ ᱨᱮᱦᱚᱸ ᱧᱮᱞ ᱧᱟᱢᱚᱜ ᱠᱟᱱᱟ ᱡᱮ ᱵᱚᱞᱮ ᱡᱟᱱᱩᱣᱟᱨᱤ ᱢᱟᱹᱦᱱᱟᱹ ᱠᱚ ᱥᱚᱨᱦᱟᱭᱚᱜ ᱠᱟᱱᱟ᱾ ᱟᱥᱟᱢ ᱯᱚᱱᱚᱛ ᱨᱮ, ᱟᱥᱟᱢ ᱯᱚᱱᱚᱛ ᱨᱮ᱾ ᱟᱥᱟᱢ ᱯᱚᱱᱚᱛ ᱨᱮᱦᱚᱸ ᱱᱤᱭᱟᱹ ᱢᱟᱹᱦᱱᱟᱹ, ᱱᱤᱭᱟᱹ ᱡᱟᱱᱩᱣᱟᱨᱤ ᱢᱟᱹᱦᱱᱟᱹ ᱜᱮᱠᱚ ᱥᱚᱨᱦᱟᱭᱚᱜ ᱠᱟᱱᱟ᱾ ᱧᱮᱞᱚᱜ ᱠᱷᱟᱡ ᱱᱚᱛᱮ ᱱᱮᱯᱟᱞ ᱨᱮᱦᱚᱸ ᱱᱤᱭᱟᱹ ᱢᱟᱹᱦᱱᱟᱹ ᱠᱚ, ᱡᱟᱱᱩᱣᱟᱨᱤ ᱢᱟᱹᱦᱱᱟᱹ ᱠᱚ ᱥᱚᱨᱦᱟᱭᱚᱜ ᱠᱟᱱᱟ᱾ ᱧᱮᱞᱚᱜ ᱠᱟᱱ ᱠᱷᱟᱡ ᱱᱚᱛᱮ ᱵᱷᱩᱴᱟᱱ ᱨᱮᱦᱚᱸ ᱥᱮ ᱵᱟᱝᱞᱟᱫᱮᱥ ᱨᱮᱦᱚᱸ ᱧᱮᱞᱚᱜ ᱠᱟᱱ ᱠᱷᱟᱡ ᱫᱚ, ᱤᱧᱟᱹᱜ ᱡᱟᱱᱠᱟᱨᱤ ᱦᱤᱥᱟᱹᱵ ᱛᱮᱧ ᱞᱟᱹᱭ ᱟᱵᱮᱱ ᱠᱟᱱᱟ, ᱵᱚᱞᱮ ᱱᱤᱭᱟᱹ ᱡᱟᱱᱩᱣᱟᱨᱤ ᱢᱟᱹᱦᱱᱟᱹ ᱜᱮᱠᱚ ᱥᱚᱨᱦᱟᱭᱚᱜ ᱠᱟᱱᱟ᱾ ᱟᱫᱚ ᱱᱤᱭᱟᱹ ᱨᱮ ᱟᱜᱟᱨ ᱞᱤᱧ ᱜᱟᱞᱢᱟᱨᱟᱣ ᱠᱷᱟᱡ ᱫᱚ ᱱᱤᱭᱟᱹ ᱨᱮ ᱢᱤᱫᱴᱮᱱ ᱢᱟᱠᱥᱟᱫ ᱢᱮᱱᱟᱜᱼᱟ, ᱢᱤᱫᱴᱮᱱ ᱱᱤᱭᱚᱢ ᱞᱮᱠᱟᱛᱮ ᱢᱮᱱᱟᱜᱼᱟ᱾ ᱟᱫᱚ ᱚᱱᱟ ᱱᱤᱭᱚᱢ ᱜᱮ ᱟᱹᱞᱤᱧ ᱫᱚ ᱫᱤᱥᱚᱢ ᱦᱚᱲ ᱥᱚᱸᱜᱮ ᱛᱮ ᱢᱤᱫᱴᱮᱱ ᱠᱟᱛᱷᱟ ᱞᱤᱧ ᱫᱚᱦᱚᱭᱟ, ᱛᱤᱱᱟᱹᱜ ᱡᱟᱱᱠᱟᱨᱤ ᱟᱹᱞᱤᱧᱟᱜ ᱦᱮᱱᱟᱜᱼᱟ ᱚᱱᱟ ᱦᱤᱥᱟᱹᱵ ᱛᱮᱞᱤᱧ ᱫᱚᱦᱚᱭᱟ᱾ ᱵᱟᱠᱤ ᱵᱟᱫ ᱟᱵᱮᱱᱟᱜ ᱤᱭᱩᱴᱩᱵᱽ ᱨᱮ ᱧᱮᱧᱮᱞᱤᱭᱟᱹ ᱦᱚᱲ ᱠᱚ ᱪᱮᱫ ᱠᱚ ᱠᱚᱢᱮᱱᱴᱟ ᱥᱟᱹᱦᱤ ᱜᱟᱞᱟᱛ, ᱚᱱᱟ ᱥᱚᱢᱟᱡᱽ ᱨᱮᱱ ᱦᱚᱲ ᱠᱚ ᱵᱟᱰᱟᱭᱟ, ᱴᱷᱤᱠ ᱜᱮᱭᱟ? ᱛᱤᱱᱟᱹᱜ ᱡᱟᱱᱠᱟᱨᱤ ᱢᱮᱱᱟᱜᱼᱟ ᱩᱱᱟᱹᱜ ᱞᱤᱧ ᱞᱟᱹᱭᱫᱟ᱾ ᱱᱤᱭᱟᱹ ᱡᱚ ᱡᱟᱱᱩᱣᱟᱨᱤ ᱢᱟᱹᱦᱱᱟᱹ ᱠᱟᱱ ᱡᱚ ᱥᱚᱨᱦᱟᱭᱚᱜ ᱠᱟᱱᱟ ᱵᱚᱱ ᱟᱵᱚ, ᱛᱚ ᱢᱤᱫᱴᱮᱱ ᱱᱤᱭᱚᱢ ᱞᱮᱠᱟᱛᱮ ᱢᱮᱱᱟᱜᱼᱟ᱾ ᱪᱮᱫ ᱞᱮᱠᱟᱛᱮ? ᱥᱴᱟᱨᱴ ᱠᱷᱚᱡ ᱮᱦᱚᱵᱟ ᱡᱚ ᱟᱵᱚ ᱵᱚᱱ ᱨᱚᱦᱚᱭᱫᱟ ᱦᱳᱲᱳ ᱠᱚ, ᱢᱤᱫᱴᱮᱱ ᱜᱟᱹᱭ, ᱰᱟᱝᱨᱟ, ᱠᱟᱰᱟ ᱰᱟᱝᱨᱟ ᱞᱟᱹᱭᱛᱮ, ᱥᱮ ᱵᱟᱝ? ᱟᱨ ᱠᱟᱰᱟ ᱰᱟᱝᱨᱟ ᱦᱚᱸ ᱟᱹᱰᱤ ᱭᱳᱜᱽᱫᱟᱱ ᱦᱮᱱᱟᱜ ᱛᱟᱵᱚ ᱟᱵᱚ ᱥᱚᱢᱟᱡᱽ ᱛᱟᱞᱟᱨᱮ᱾ ᱥᱮᱫᱟᱭ ᱠᱷᱚᱡ ᱟᱵᱚ ᱠᱚᱨᱮᱱ ᱵᱟᱵᱟ, ᱵᱟᱯ ᱫᱟᱫᱟ ᱠᱷᱚᱡ ᱥᱮ ᱡᱩᱜᱮ ᱡᱩᱜᱽ ᱠᱷᱚᱡ ᱵᱚᱞᱮ ᱜᱟᱹᱭ ᱰᱟᱝᱨᱟ ᱥᱚᱸᱜᱮ ᱛᱮ ᱟᱹᱰᱤ ᱞᱟᱜᱟᱣ ᱦᱮᱱᱟᱜ ᱛᱟᱠᱚᱣᱟ, ᱱᱤᱛ ᱦᱟᱹᱵᱤᱡ ᱦᱮᱱᱟᱜ ᱜᱮᱭᱟ᱾ ᱟᱫᱚ ᱚᱱᱟ ᱟᱫᱷᱟᱨ ᱛᱮ ᱡᱚᱵ ᱵᱚᱱ ᱟᱵᱚ ᱵᱚᱱ ᱠᱷᱮᱛᱤᱭᱮᱫᱟ, ᱜᱟᱹᱭ ᱰᱟᱝᱨᱟ ᱛᱮ ᱥᱮ ᱠᱟᱲᱵᱟ ᱵᱚᱱ ᱪᱟᱯᱚᱭᱮᱫᱟ ᱥᱮ ᱜᱟᱹᱭ ᱵᱚᱱ ᱞᱟᱜᱟᱭᱮᱫ ᱠᱚᱣᱟ, ᱵᱚᱱ ᱥᱤᱭᱮᱫᱟ, ᱛᱚ ᱤᱥᱠᱮ ᱵᱟᱫ ᱟᱵᱚ ᱪᱮᱫ ᱵᱚᱱ ᱪᱮᱠᱟ? ᱦᱳᱲᱳ ᱵᱚᱱ ᱨᱚᱦᱚᱭᱮᱫᱟ᱾ ᱟᱫᱚ ᱟᱵᱚ 3-4 ᱢᱟᱹᱦᱱᱟᱹ ᱵᱟᱫ ᱵᱚᱱ ᱤᱱᱛᱮᱡᱟᱨ ᱫᱟ, ᱟᱵᱚᱣᱟᱜ ᱯᱷᱚᱥᱚᱞ ᱵᱚᱱ ᱦᱩᱭᱩᱜ ᱠᱟᱱᱟ ᱥᱮ ᱡᱟᱦᱟᱸ ᱛᱤᱱᱟᱹᱜ ᱜᱮ ᱦᱩᱭᱩᱜ ᱠᱟᱱ, ᱚᱱᱟ ᱵᱚᱱ ᱜᱮᱫ ᱟᱫᱮᱨ ᱫᱟ᱾ ᱜᱮᱫ ᱟᱫᱮᱨ ᱫᱟ ᱱᱚᱜᱼᱚᱭ ᱱᱤᱭᱟᱹ ᱡᱟᱱᱩᱣᱟᱨᱤ ᱢᱟᱹᱦᱱᱟᱹ ᱜᱮᱵᱚᱱ ᱡᱚᱛᱚ ᱯᱩᱨᱟᱹ ᱴᱳᱴᱟᱞ ᱡᱚ ᱦᱳᱲᱳ ᱢᱮᱱᱟᱜ ᱡᱚᱛᱚ ᱵᱚᱱ ᱟᱫᱮᱨ ᱫᱟ᱾ ᱟᱫᱚ ᱡᱟᱦᱟᱸ ᱛᱤᱱᱟᱹᱜ ᱟᱵᱚ ᱠᱚᱨᱮᱱ ᱵᱟᱯ ᱫᱟᱫᱟᱣᱟᱜ ᱩᱱᱠᱩᱣᱟᱜ ᱜᱩᱱᱟᱹᱱ ᱦᱤᱥᱟᱹᱵ ᱛᱮ, ᱛᱚ ᱱᱤᱭᱟᱹ ᱜᱮ ᱧᱮᱞᱚᱜ ᱠᱟᱱᱟ ᱡᱮ ᱵᱚᱞᱮ ᱟᱵᱚ ᱫᱚ ᱦᱳᱲᱳ ᱫᱚ ᱵᱚᱞᱮ ᱪᱟᱣᱞᱮ ᱫᱚ ᱟᱹᱰᱤ ᱢᱚᱦᱚᱛᱯᱩᱨᱱ ᱪᱤᱡᱽ ᱠᱟᱱᱟ ᱟᱵᱚ ᱥᱚᱢᱟᱡᱽ ᱞᱟᱹᱜᱤᱫ ᱛᱮ᱾ ᱪᱮᱫᱟᱜ? ᱤᱥᱞᱤᱭᱮ ᱟᱵᱚ ᱥᱚᱨᱦᱟᱭ ᱱᱤᱭᱟᱹ ᱡᱟᱱᱩᱣᱟᱨᱤ ᱢᱟᱹᱦᱱᱟᱹ ᱫᱚ ᱵᱚᱞᱮ ᱵᱚᱱ ᱤᱭᱟᱹ ᱠᱟᱱᱟ, ᱵᱚᱞᱮ ᱟᱵᱚ ᱟᱹᱰᱤ ᱢᱚᱦᱚᱛᱯᱩᱨᱱ, ᱱᱚᱣᱟᱧ ᱞᱟᱹᱭ ᱮᱫᱟ ᱢᱤᱫ ᱵᱟᱨ ᱠᱟᱛᱷᱟ ᱡᱤᱛᱱᱟᱹᱜ ᱡᱟᱱᱠᱟᱨᱤ ᱢᱮᱱᱟᱜ᱾ ᱛᱚ ᱱᱤᱭᱟᱹ ᱠᱟᱱᱟ ᱡᱮ ᱵᱚᱞᱮ ᱟᱵᱚ ᱵᱚᱱ ᱦᱳᱲᱳ ᱵᱚᱱ ᱟᱫᱮᱨ ᱫᱟ, ᱱᱤᱭᱟᱹ ᱨᱮ ᱟᱭᱢᱟ ᱞᱮᱠᱟᱱ ᱟᱵᱚ ᱥᱚᱢᱟᱡᱽ ᱛᱮ ᱵᱤᱫᱷᱤ ᱵᱤᱫᱷᱟ ᱱᱤᱭᱚᱢ ᱢᱮᱱᱟᱜ ᱛᱟᱵᱚᱱᱟ᱾ ᱞᱟᱹᱭᱟᱹᱧ ᱡᱮ ᱵᱚᱞᱮ ᱡᱚᱵ ᱵᱚᱱ ᱟᱫᱮᱨ ᱫᱟ ᱦᱳᱲᱳ ᱠᱚ, ᱛᱚ ᱚᱱᱟ ᱦᱳᱲᱳ ᱨᱮ ᱟᱭᱢᱟ ᱟᱵᱚ ᱡᱮᱢᱚᱱ ᱯᱩᱡᱟᱹᱜ ᱠᱟᱱ ᱟᱭᱢᱟ ᱡᱟᱭᱜᱟ ᱨᱮ ᱚᱱᱟ ᱦᱳᱲᱳ ᱟᱫᱣᱟ ᱪᱟᱣᱞᱮ ᱞᱟᱜᱟᱜ ᱠᱟᱱᱟ, ᱥᱮ ᱵᱟᱝ? ᱟᱜᱟᱨ ᱢᱟᱱ ᱞᱤᱭᱟ ᱡᱟᱭ, ᱵᱚᱱ ᱯᱩᱡᱟᱹᱜ ᱠᱟᱱᱟ ᱡᱮ ᱡᱟᱦᱟᱱᱟᱜ ᱵᱷᱟᱸᱰᱟᱱ ᱛᱟᱱᱟᱜ ᱦᱩᱭᱩᱜ ᱠᱟᱱᱟ ᱥᱮ ᱡᱟᱦᱟᱱᱟᱜ ᱵᱚᱸᱜᱟ ᱦᱩᱭᱩᱜ ᱠᱟᱱᱟ ᱟᱵᱚ ᱛᱟᱞᱟᱨᱮ, ᱴᱷᱤᱠ ᱜᱮᱭᱟ? ᱛᱚ ᱚᱱᱟ ᱪᱟᱣᱞᱮ ᱡᱚ ᱦᱩᱭᱩᱜ ᱠᱟᱱᱟ ᱦᱳᱲᱳ ᱫᱟᱱᱟ, ᱚᱱᱟ ᱟᱫᱣᱟ ᱪᱟᱣᱞᱮ ᱟᱞᱮ ᱟᱥᱚᱞᱮ ᱢᱮᱛᱟᱜᱼᱟ ᱟᱫᱣᱟ ᱪᱟᱣᱞᱮ ᱦᱳᱲᱳ ᱨᱮᱱᱟᱜ, ᱟᱨ ᱵᱤᱱᱟᱹ ᱛᱤᱠᱤ ᱛᱮ ᱟᱫᱣᱟ ᱪᱟᱣᱞᱮ᱾ ᱟᱫᱚ ᱚᱱᱟ ᱫᱤᱱ ᱡᱚᱠᱷᱚᱱ ᱵᱚᱱ ᱯᱩᱡᱟᱹᱭᱮᱫᱟ, ᱩᱱ ᱡᱚᱠᱷᱮᱡ ᱦᱚᱸ ᱟᱵᱚ ᱥᱤᱢ ᱵᱚᱱ ᱵᱚᱸᱜᱟ ᱠᱚ, ᱩᱱ ᱡᱚᱠᱷᱮᱡ ᱦᱚᱸ ᱥᱤᱢ ᱵᱚᱱ ᱟᱡᱚᱣᱟᱭᱟ, ᱴᱷᱤᱠ ᱜᱮᱭᱟ? ᱱᱤᱭᱟᱹ ᱡᱚ ᱦᱳᱲᱳ ᱛᱮ ᱟᱭᱢᱟ ᱞᱮᱠᱟᱱ ᱟᱵᱚᱣᱟᱜ ᱱᱤᱭᱚᱢ ᱡᱚᱲᱟᱣ ᱦᱮᱱᱟᱜᱼᱟ᱾ ᱟᱨ ᱡᱟᱵ ᱵᱚᱱ ᱟᱵᱚ ᱠᱚᱨᱮᱱ ᱜᱤᱫᱽᱨᱟᱹ ᱠᱚ ᱡᱟᱱᱟᱢᱚᱜ ᱠᱟᱱᱟ ᱟᱵᱚ ᱥᱚᱢᱟᱡᱽ ᱛᱟᱞᱟᱨᱮ ᱥᱮ ᱜᱷᱟᱨᱚᱸᱡᱽ ᱛᱟᱞᱟᱨᱮ, ᱟᱫᱣᱟ ᱪᱟᱣᱞᱮ ᱞᱟᱜᱟᱜ ᱠᱟᱱᱟ, ᱪᱮ ᱟᱵᱚ ᱱᱤᱢ ᱫᱟᱠᱟ ᱵᱚᱱ ᱢᱮᱛᱟᱜ ᱠᱟᱱᱟ, ᱥᱮ ᱵᱟᱝ? ᱱᱤᱢ ᱫᱟᱜ ᱢᱟᱹᱰᱤ, ᱱᱤᱢ ᱫᱟᱜ ᱢᱟᱹᱰᱤ ᱵᱮᱱᱟᱣ ᱠᱟᱛᱮ ᱯᱩᱨᱟᱹ ᱟᱛᱳ ᱨᱮᱵᱚᱱ ᱦᱟᱹᱴᱤᱧ ᱮᱫᱟ, ᱥᱮ ᱵᱟᱝ? ᱟᱫᱚ ᱩᱱ ᱡᱚᱠᱷᱮᱡ ᱦᱚᱸ ᱟᱫᱣᱟ ᱪᱟᱣᱞᱮ ᱞᱟᱜᱟᱜ ᱠᱟᱱᱟ, ᱩᱱ ᱡᱚᱠᱷᱮᱡ ᱫᱚ ᱵᱟᱝ ᱞᱟᱜᱟᱜ ᱠᱟᱱᱟ ᱛᱤᱠᱤ ᱪᱟᱣᱞᱮ ᱫᱚ, ᱟᱫᱣᱟ ᱪᱟᱣᱞᱮ ᱜᱮ ᱞᱟᱜᱟᱜ ᱠᱟᱱᱟ, ᱥᱮ ᱵᱟᱝ? ᱦᱮᱸ᱾ ᱟᱫᱚ ᱤᱧᱟᱹᱜ ᱢᱮᱱ ᱫᱚ ᱠᱟᱱᱟ, ᱦᱳᱭ, ᱦᱳᱭ᱾ ᱟᱫᱚ ᱤᱧᱟᱹᱜ ᱢᱮᱱ ᱫᱚ, ᱢᱟᱱᱮ ᱟᱯᱮ ᱯᱟᱹᱦᱤᱞ ᱠᱷᱚᱱᱟᱜ ᱜᱮ, ᱢᱮᱱ ᱫᱚ ᱟᱹᱫᱤᱢ ᱡᱩᱜᱽ ᱠᱷᱚᱱ ᱜᱮ ᱡᱮ ᱟᱯᱮᱭᱟᱜ ᱫᱚ ᱥᱚᱨᱦᱟᱭ ᱫᱚ ᱡᱟᱱᱩᱣᱟᱨᱤ ᱢᱟᱥ ᱜᱮ ᱢᱮᱱᱟᱜ ᱨᱮᱱᱟᱜ, ᱢᱟᱱᱟᱣ ᱨᱮᱱᱟᱜ ᱛᱟᱯᱮ ᱢᱮᱱᱟᱜᱼᱟ? ᱦᱮᱸ, ᱦᱮᱸ, ᱥᱮᱫᱟᱭ ᱠᱷᱚᱱ ᱡᱚᱵ ᱠᱷᱚᱱ ᱤᱧ ᱟᱵᱮᱱ ᱞᱟᱹᱭ ᱟᱵᱮᱱ ᱠᱟᱱ, ᱡᱮ ᱵᱚᱞᱮ ᱥᱮᱫᱟᱭ ᱠᱷᱚᱱ ᱡᱚᱵ ᱤᱧ ᱦᱟᱨᱟ ᱡᱟᱱᱟᱢ ᱠᱟᱱ, ᱚᱱᱟ ᱵᱟᱯ ᱫᱟᱫᱟ ᱠᱷᱚᱱ ᱜᱮ ᱱᱤᱭᱟᱹ ᱫᱚ ᱵᱚᱞᱮ ᱡᱟᱱᱩᱣᱟᱨᱤ ᱢᱟᱹᱦᱱᱟᱹ ᱜᱮᱠᱚ ᱩᱢᱩᱜᱼᱟ᱾ ᱴᱷᱤᱠ, ᱴᱷᱤᱠ, ᱴᱷᱤᱠ᱾ ᱟᱫᱚ ᱜᱚᱢᱠᱮ, ᱥᱚᱨᱦᱟᱭ ᱨᱮᱫᱚ ᱪᱤᱞᱤ ᱪᱤᱞᱤ ᱟᱯᱮ ᱫᱚᱯᱮ ᱵᱚᱸᱜᱟ ᱟᱠᱚᱣᱟ? ᱪᱤᱞᱤ ᱪᱤᱞᱤ ᱵᱚᱸᱜᱟ ᱯᱮ ᱵᱚᱸᱜᱟ ᱟᱠᱚᱣᱟ ᱥᱚᱨᱦᱟᱭ ᱨᱮᱫᱚ? ᱥᱮ ᱪᱤᱞᱤ, ᱥᱤᱢ ᱠᱚᱵᱚᱱ ᱡᱚᱢ ᱵᱚᱸᱜᱟ ᱠᱚᱣᱟ, ᱡᱚᱵ ᱟᱵᱮ ᱜᱚᱰ ᱫᱚᱵᱚᱱ, ᱥᱚᱨᱤ, ᱦᱮᱸ, ᱜᱚᱰ ᱵᱚᱱ ᱪᱟᱞᱟᱜ ᱠᱟᱱᱟ, ᱥᱤᱢ ᱠᱚᱵᱚᱱ ᱵᱚᱸᱜᱟ ᱠᱚᱣᱟ᱾ ᱦᱚᱸ᱾ ᱥᱤᱢ ᱵᱚᱸᱜᱟ, ᱜᱚᱰ ᱠᱚᱜᱮ᱾ ᱦᱚᱸ, ᱥᱤᱢ ᱠᱚᱜᱮ᱾ ᱪᱤᱞᱤ ᱵᱚᱸᱜᱟ ᱯᱮ ᱵᱚᱸᱜᱟ ᱟᱯᱮ? ᱛᱤᱱᱟᱹᱜ ᱫᱤᱱ ᱢᱟᱲᱟᱝ ᱫᱚ ᱛᱤᱱᱟᱹᱜ ᱢᱟᱦᱟ ᱛᱟᱯᱮ ᱦᱩᱭᱩᱜᱼᱟ ᱥᱚᱨᱦᱟᱭ ᱵᱚᱸᱜᱟ ᱫᱚ, ᱟᱯᱮ ᱥᱚᱨᱦᱟᱭ ᱯᱚᱨᱚᱵᱽ ᱫᱚ? ᱟᱞᱮ ᱥᱚᱨᱦᱟᱭ ᱞᱮ ᱦᱩᱭᱩᱜ ᱠᱟᱱ ᱠᱷᱟᱱ ᱩᱢ, ᱫᱟᱠᱟ, ᱠᱷᱩᱱᱴᱟᱹᱣ, ᱡᱟᱞᱤ, ᱤᱥᱠᱮ ᱵᱟᱫ ᱦᱟᱹᱠᱩ ᱠᱟᱴᱠᱚᱢ, ᱤᱥᱠᱮ ᱵᱟᱫ ᱥᱟᱠᱨᱟᱛ᱾ ᱵᱚᱞᱮ 6 ᱫᱤᱱ ᱞᱮ ᱥᱚᱨᱦᱟᱭᱚᱜ ᱠᱟᱱᱟ᱾ ᱴᱷᱤᱠ, ᱴᱷᱤᱠ, ᱴᱷᱤᱠ᱾ ᱜᱟᱹᱭ ᱫᱟᱬᱟ ᱠᱚ ᱟᱯᱮ ᱢᱮᱱᱟᱜᱼᱟ, ᱜᱟᱹᱭ ᱫᱟᱬᱟ? ᱦᱮᱸ? ᱢᱟᱱᱮ ᱟᱯᱮ ᱥᱚᱨᱦᱟᱭ ᱨᱮ ᱰᱟᱹᱨᱤ ᱠᱚ ᱜᱚᱰ ᱠᱚᱯᱮ ᱞᱮᱵᱮᱫ ᱦᱚᱪᱚ ᱠᱚᱣᱟ ᱰᱟᱹᱨᱤ? ᱜᱚᱰ ᱢᱚᱛᱞᱚᱵ? ᱢᱚᱛᱞᱚᱵ, ᱢᱟᱱᱮ ᱟᱞᱮ ᱳᱰᱤᱥᱟ ᱥᱮᱫ ᱫᱚ ᱪᱮᱫ ᱠᱚ ᱪᱤᱠᱟᱹᱭᱟ, ᱥᱚᱨᱦᱟᱭ ᱜᱚᱰ ᱡᱟᱦᱟᱸ ᱨᱮᱠᱚ ᱵᱚᱸᱜᱟᱭᱟ, ᱜᱚᱰ ᱚᱸᱰᱮ ᱫᱚ ᱰᱟᱹᱨᱤ ᱠᱚ ᱞᱮᱵᱮᱫ ᱦᱚᱪᱚ ᱠᱚᱣᱟ᱾ ᱟᱯᱮ ᱚᱱᱠᱟ ᱯᱨᱚᱛᱷᱟ ᱛᱟᱯᱮ ᱢᱮᱱᱟᱜᱼᱟ? ᱰᱟᱹᱝᱨᱤ, ᱰᱟᱹᱝᱨᱤ᱾ ᱦᱳᱭ᱾ ᱦᱮᱸ, ᱦᱮᱸ, ᱚᱱᱟ ᱦᱚᱸ ᱢᱮᱱᱟᱜ ᱜᱮᱭᱟ, ᱚᱱᱟ ᱯᱨᱚᱛᱷᱟ ᱢᱮᱱᱟᱜ ᱜᱮᱭᱟ᱾ ᱡᱚ ᱮᱱᱟᱝ ᱠᱟᱛᱷᱟ ᱠᱟᱛᱷᱟ ᱛᱮᱜᱮ ᱱᱟᱥᱮ ᱦᱤᱲᱤᱧ ᱧᱚᱜ ᱞᱮᱱᱟ᱾ ᱡᱚ ᱟᱜᱟᱨ ᱟᱵᱚ ᱵᱚᱱ ᱠᱷᱩᱱᱴᱟᱹᱣ ᱨᱮᱵᱚᱱ ᱪᱟᱨᱦᱟᱣ ᱠᱚᱣᱟ ᱜᱟᱹᱭ ᱰᱟᱝᱨᱟ, ᱚᱱᱟ ᱦᱚᱸ ᱟᱹᱰᱤ ᱢᱟᱨᱟᱝ ᱫᱮᱱ ᱠᱟᱱ ᱛᱟᱠᱚᱣᱟ ᱜᱟᱹᱭ ᱰᱟᱝᱨᱟ ᱨᱮᱱᱟᱜ᱾ ᱪᱮᱫᱟᱜ ᱡᱚᱵ ᱵᱚᱱ ᱥᱤᱭᱮᱫ ᱛᱟᱦᱮᱸᱜᱼᱟ, ᱥᱤ ᱠᱟᱛᱮ ᱟᱵᱚ ᱦᱩᱲᱩ ᱵᱚᱱ ᱨᱚᱦᱚᱭ ᱠᱮᱫᱟ, ᱟᱫᱚ ᱚᱱᱟ ᱠᱷᱩᱥᱤ ᱛᱮ ᱟᱵᱚ ᱜᱟᱹᱭ ᱫᱚᱵᱚᱱ ᱥᱩᱱᱩᱢ ᱠᱚᱵᱚᱱ ᱫᱮᱨᱮᱧ ᱠᱚᱵᱚᱱ ᱡᱚᱫ ᱟᱠᱚᱣᱟ, ᱟᱨ ᱥᱮ ᱵᱚᱱ ᱢᱟᱞᱟ ᱠᱚᱵᱚᱱ ᱦᱚᱨᱚᱜ ᱟᱠᱚᱣᱟ᱾ ᱪᱮᱫᱟᱜ ᱩᱱᱠᱩᱣᱟᱜ ᱫᱮᱱ ᱛᱮᱜᱮ ᱟᱵᱚ ᱵᱚᱞᱮ ᱦᱩᱲᱩ ᱪᱟᱣᱞᱮ ᱫᱚ ᱦᱮᱡ ᱟᱵᱚᱱ ᱠᱟᱱᱟ᱾ ᱦᱩᱲᱩ ᱪᱟᱣᱞᱮ ᱦᱮᱡ ᱟᱵᱚᱱ ᱠᱟᱱᱛᱮ ᱩᱱᱠᱩ ᱥᱟᱨᱦᱟᱣ ᱟᱛᱮ ᱥᱮ ᱩᱱᱠᱩ ᱥᱩᱱᱩᱢ ᱵᱚᱱ ᱡᱚᱫ ᱟᱠᱚ ᱠᱟᱱᱛᱮ ᱵᱚᱞᱮ ᱟᱵᱚ ᱛᱟᱞᱟᱨᱮ ᱢᱤᱫᱴᱮᱱ ᱦᱩᱲᱩ ᱪᱟᱣᱞᱮ ᱠᱚ ᱟᱹᱜᱩ ᱠᱮᱫᱟ, ᱥᱮ ᱩᱱᱠᱩ ᱦᱚᱛᱮ ᱛᱮᱜᱮ ᱟᱵᱚᱣᱟᱜ ᱥᱚᱢᱟᱡᱽ ᱨᱮ ᱢᱤᱫᱴᱮᱱ ᱪᱟᱣᱞᱮ ᱦᱮᱡ ᱮᱱᱟ ᱥᱮ ᱢᱤᱫᱴᱮᱱ ᱦᱩᱲᱩ ᱦᱮᱡ ᱮᱱᱟ, ᱟᱵᱚ ᱵᱚᱱ ᱡᱚᱢ ᱮᱫᱟ ᱚᱱᱟ ᱚᱱᱩᱥᱟᱨ ᱛᱮ᱾ ᱟᱫᱚ ᱚᱱᱟ ᱚᱱᱩᱥᱟᱨ ᱛᱮᱜᱮ ᱵᱚᱞᱮ ᱠᱷᱩᱱᱴᱟᱹᱣ ᱞᱮᱠᱟᱱ ᱫᱤᱱ ᱫᱚ ᱦᱩᱭᱩᱜ ᱠᱟᱱᱟ, ᱛᱤᱱᱟᱹᱜ ᱤᱧᱟᱹᱜ ᱦᱤᱥᱟᱹᱵ ᱛᱮᱫᱚ ᱥᱮ ᱟᱨ ᱠᱚ ᱦᱤᱥᱟᱹᱵ ᱛᱮᱦᱚᱸ ᱡᱟᱹᱱᱤᱡ ᱧᱮᱞᱚᱜ ᱠᱟᱱ ᱠᱷᱟᱡ᱾ ᱵᱟᱝ, ᱠᱷᱩᱱᱴᱟᱹᱣ ᱫᱚ ᱵᱟᱝᱟ, ᱜᱚᱴ ᱵᱚᱸᱜᱟ, ᱡᱟᱦᱟᱸ ᱜᱚᱴ ᱡᱟᱦᱟᱸ ᱨᱮᱯᱮ ᱵᱚᱸᱜᱟᱭᱟ ᱥᱚᱨᱦᱟᱭ ᱦᱤᱞᱳᱜ, ᱯᱩᱭᱞᱩ ᱥᱚᱨᱦᱟᱭ ᱨᱮ, ᱚᱸᱰᱮ ᱫᱚ ᱟᱯᱮ ᱫᱚ ᱜᱚᱴ ᱞᱮᱵᱮᱫ ᱫᱚ ᱦᱩᱭᱩᱜᱼᱟ ᱥᱮ ᱵᱟᱝᱟ? ᱜᱚᱴ ᱞᱮᱵᱮᱫ ᱨᱮᱱᱟᱜ ᱯᱨᱚᱛᱷᱟ ᱢᱮᱱᱟᱜᱼᱟ ᱥᱮ ᱵᱟᱝᱟ? ᱜᱚᱴ ᱵᱚᱞᱮ ᱰᱟᱹᱝᱨᱤ, ᱰᱟᱹᱝᱨᱤ? ᱦᱳᱭ, ᱰᱟᱹᱝᱨᱤ ᱚᱸᱰᱮ ᱯᱮ ᱤᱫᱤ ᱠᱚᱣᱟ ᱥᱮ ᱵᱟᱝᱟ ᱜᱚᱴ ᱵᱚᱸᱜᱟ ᱴᱷᱮᱱ? ᱵᱟᱝ, ᱰᱟᱹᱝᱨᱤ ᱫᱚ ᱱᱤᱛ ᱦᱟᱹᱵᱤᱡ ᱫᱚ ᱵᱟᱞᱮ ᱤᱫᱤ ᱟᱠᱟᱫ ᱠᱚᱣᱟ ᱚᱸᱰᱮ ᱫᱚ᱾ ᱵᱟᱥ, ᱱᱟᱭᱠᱮ ᱜᱮ ᱯᱩᱡᱟᱹᱭᱟ ᱥᱮ ᱵᱚᱸᱜᱟᱭᱟ᱾ ᱯᱩᱡᱟᱹᱭᱟ᱾ ᱴᱷᱤᱠ, ᱴᱷᱤᱠ᱾ ᱟᱫᱚ ᱧᱮᱞᱚᱜ ᱠᱟᱱᱟ ᱜᱚᱢᱠᱮ, ᱵᱤᱦᱟᱨ ᱠᱚᱨᱮ, ᱟᱥᱟᱢ ᱠᱚᱨᱮ, ᱱᱮᱯᱟᱞ ᱠᱚᱨᱮ ᱡᱟᱦᱟᱸ ᱵᱤᱱ ᱞᱟᱹᱭ ᱠᱮᱜᱼᱟ, ᱚᱸᱰᱮ ᱡᱟᱱᱩᱣᱟᱨᱤ ᱨᱮ ᱦᱩᱭᱩᱜ ᱠᱟᱱᱟ᱾ ᱟᱫᱚ ᱡᱷᱟᱲᱠᱷᱚᱸᱰ ᱠᱚᱨᱮ, ᱩᱲᱤᱥᱥᱟ ᱠᱚᱨᱮ, ᱵᱮᱝᱜᱚᱞ ᱠᱚᱨᱮ ᱦᱚᱸ ᱛᱤᱱᱟᱹᱜ ᱜᱟᱱ ᱡᱟᱭᱜᱟ ᱠᱚᱨᱮ ᱪᱚ ᱚᱠᱴᱳᱵᱚᱨ ᱱᱚᱵᱷᱮᱢᱵᱚᱨ ᱢᱟᱹᱦᱱᱟᱹ ᱨᱮ ᱥᱚᱨᱦᱟᱭ ᱦᱩᱭᱩᱜ ᱠᱟᱱᱟ᱾ ᱟᱫᱚ ᱱᱚᱣᱟ ᱧᱮᱞᱛᱮ ᱟᱹᱵᱤᱱ ᱪᱮᱫ ᱵᱤᱱ ᱢᱮᱱᱟ? ᱱᱚᱣᱟ ᱫᱚ ᱢᱟᱱᱮ ᱟᱵᱚ ᱪᱮᱫᱟᱜ ᱟᱞᱟᱜᱽ ᱟᱞᱟᱜᱽ ᱫᱤᱱ ᱨᱮᱵᱚ ᱯᱟᱨᱟᱵᱚᱜ ᱠᱟᱱᱟ? ᱫᱮᱠᱷᱳ, ᱟᱵᱚ ᱦᱚᱲ ᱨᱮ ᱢᱤᱫ ᱵᱟᱝ ᱢᱤᱫᱴᱮᱱ ᱥᱚᱢᱟᱡᱽ ᱵᱟᱹᱱᱩᱜᱼᱟ, ᱵᱩᱡᱷᱟᱹᱣ ᱵᱟᱹᱱᱩᱜ ᱛᱟᱵᱚᱱᱟ᱾ ᱵᱚᱞᱮ ᱟᱵᱚᱣᱟᱜ ᱡᱚᱛᱚ ᱯᱩᱡᱟᱹ ᱯᱟᱹᱛᱤ ᱥᱮ ᱟᱵᱚᱣᱟᱜ ᱡᱚᱛᱚ ᱟᱹᱨᱤᱪᱟᱹᱞᱤ ᱵᱤᱵᱷᱤᱱᱱᱚ, ᱟᱞᱟᱜᱽ ᱟᱞᱟᱜᱽ ᱜᱮ ᱛᱟᱵᱚᱱᱟ, ᱫᱤᱠᱩ ᱯᱩᱥᱤ ᱠᱚ ᱟᱞᱟᱜᱽ ᱜᱮ ᱛᱟᱵᱚᱱᱟ, ᱞᱮᱠᱤᱱ ᱟᱵᱚ ᱵᱩᱡᱷᱟᱹᱣ ᱵᱚᱱ ᱧᱟᱢ ᱮᱫᱟ ᱵᱚᱞᱮ ᱟᱵᱚ ᱥᱚᱨᱦᱟᱭ ᱫᱚ ᱵᱚᱞᱮ ᱡᱟᱱᱩᱣᱟᱨᱤ ᱢᱟᱹᱦᱱᱟᱹ ᱨᱮ ᱦᱩᱭᱩᱜ ᱜᱮᱭᱟ, ᱮᱱᱛᱮ ᱟᱵᱮᱱᱟᱜ ᱦᱤᱥᱟᱹᱵ ᱛᱮ ᱵᱚᱞᱮ ᱚᱠᱴᱳᱵᱚᱨ ᱱᱚᱵᱷᱮᱢᱵᱚᱨ ᱨᱮ ᱦᱩᱭᱩᱜ ᱠᱟᱱ᱾ ᱵᱚᱞᱮ ᱤᱧ ᱫᱩᱧ ᱢᱮᱱᱟ ᱵᱚᱞᱮ ᱢᱤᱫ ᱥᱚᱢᱚᱭ ᱜᱮ ᱦᱩᱭ ᱞᱮᱱ ᱠᱷᱟᱡ, ᱡᱟᱱᱩᱣᱟᱨᱤ ᱥᱚᱢᱚᱭ ᱭᱟ ᱚᱠᱴᱳᱵᱚᱨ ᱱᱚᱵᱷᱮᱢᱵᱚᱨ ᱥᱚᱢᱚᱭ, ᱡᱟᱦᱟᱸᱴᱟᱜ ᱜᱮ ᱟᱜᱟᱨ ᱢᱤᱫ ᱴᱷᱮᱱ ᱵᱚᱱ ᱱᱤᱨᱫᱷᱟᱨᱤᱛ ᱞᱮᱱ ᱠᱷᱟᱡ ᱟᱵᱚᱣᱟᱜ ᱥᱚᱢᱟᱡᱽ ᱨᱮᱱᱟᱜ ᱵᱤᱠᱟᱥ ᱦᱩᱭᱩᱜᱼᱟ᱾ ᱪᱮᱫᱟᱜ ᱟᱵᱚ ᱠᱚ ᱡᱩᱫᱤ ᱡᱟᱱᱩᱣᱟᱨᱤ ᱢᱟᱹᱦᱱᱟᱹ ᱵᱚᱱ ᱤᱭᱟᱹᱜ ᱠᱟᱱᱟ ᱥᱮ ᱚᱠᱴᱳᱵᱚᱨ ᱢᱟᱹᱦᱱᱟᱹ ᱵᱚᱱ ᱥᱚᱨᱦᱟᱭᱚᱜ ᱠᱟᱱᱟ, ᱛᱚ ᱟᱵᱚ ᱠᱚᱣᱟᱜ ᱜᱷᱟᱴᱟ ᱜᱮ ᱦᱩᱭᱩᱜ ᱠᱟᱱᱟ᱾ ᱟᱵᱚ ᱱᱤᱛᱚᱜ ᱟᱵᱚ ᱥᱚᱢᱟᱡᱽ ᱨᱮ ᱟᱭᱢᱟ ᱞᱮᱠᱟᱱ ᱜᱟᱹᱠᱷᱩᱲᱤᱭᱟᱹ ᱢᱮᱱᱟᱜ ᱠᱚᱣᱟ, ᱥᱟᱢᱟᱡᱤᱠ ᱜᱟᱹᱠᱷᱩᱲᱤᱭᱟᱹ ᱢᱮᱱᱟᱜ ᱠᱚᱣᱟ, ᱞᱮᱠᱤᱱ ᱩᱱᱠᱩ ᱵᱟᱠᱚ ᱵᱤᱪᱟᱹᱨ ᱫᱟᱲᱮᱭᱟᱜ ᱠᱟᱱᱟ ᱵᱚᱞᱮ, ᱭᱟᱱᱮ ᱠᱤ ᱵᱟᱝᱜᱟᱞ, ᱵᱤᱦᱟᱨ, ᱟᱥᱟᱢ, ᱩᱲᱤᱥᱥᱟ, ᱵᱚᱞᱮ ᱡᱤᱛᱱᱟ ᱵᱷᱤ ᱥᱟᱢᱟᱡᱤᱠ ᱜᱟᱹᱠᱷᱩᱲᱤᱭᱟᱹ ᱢᱮᱱᱟᱜ ᱠᱚᱣᱟ, ᱟᱯᱚᱥ ᱨᱮ ᱢᱤᱞᱟᱹᱣ ᱠᱟᱛᱮ ᱱᱟᱥᱮᱭᱟᱜ ᱦᱚᱸ ᱵᱟᱠᱚ ᱨᱚᱲ ᱧᱚᱜᱟᱜ ᱠᱟᱱᱟ ᱥᱮ ᱵᱟᱠᱚ ᱨᱚᱯᱚᱲ ᱡᱚᱝ ᱠᱟᱱᱟ, ᱱᱤᱭᱟᱹ ᱟᱵᱚ ᱥᱚᱨᱦᱟᱭᱚᱜ ᱠᱟᱱᱟ ᱵᱚᱱ, ᱛᱚᱵᱮ ᱛᱤᱱ ᱡᱚᱠᱷᱚᱱ ᱵᱚᱱ ᱥᱚᱨᱦᱟᱭᱚᱜᱼᱟ, ᱵᱟᱵᱚᱱ ᱥᱚᱨᱦᱟᱭᱚᱜᱼᱟ, ᱚᱱᱟ ᱨᱮᱱᱟᱜ ᱠᱚᱭ ᱜᱟᱞᱚᱪ ᱵᱟᱝ ᱦᱩᱭᱩᱜ ᱠᱟᱱᱟ, ᱵᱟᱝ ᱫᱚ ᱠᱤ ᱵᱤᱪᱟᱹᱨ ᱦᱩᱭᱩᱜ ᱠᱟᱱᱟ᱾ ᱠᱷᱟᱹᱞᱤ ᱠᱚ ᱢᱮᱱᱟ ᱵᱚᱞᱮ ᱱᱚᱜᱼᱚᱭ ᱡᱟᱱᱩᱣᱟᱨᱤ ᱦᱮᱡ ᱢᱟᱹᱦᱱᱟᱹ ᱦᱩᱭᱱᱟ, ᱦᱮᱡ ᱮᱱᱟ, ᱟᱨ ᱵᱚᱱ ᱫᱮ ᱵᱚᱱ ᱥᱚᱨᱦᱟᱭᱚᱜᱼᱟ᱾ ᱞᱮᱠᱤᱱ ᱚᱱᱟ ᱫᱤᱱ ᱨᱮᱱᱟᱜ ᱫᱤᱱ ᱥᱚᱢᱚᱭ ᱠᱚᱭ ᱱᱤᱨᱫᱷᱟᱨᱤᱛ ᱵᱟᱹᱱᱩᱜ ᱛᱟᱵᱚᱱᱟ᱾ ᱪᱮᱫᱟᱜ ᱟᱵᱚ ᱫᱚ ᱚᱱᱟ ᱟᱵᱚ ᱜᱮᱵᱚᱱ ᱱᱤᱨᱫᱷᱟᱨᱤᱛᱟ ᱥᱚᱢᱚᱭ ᱫᱚ, ᱟᱵᱚ ᱜᱮ ᱵᱟᱵᱚᱱ ᱱᱤᱨᱫᱷᱟᱨᱤᱛᱟ᱾ ᱵᱚᱞᱮ ᱟᱵᱚᱣᱟᱜ ᱜᱮ ᱜᱷᱟᱴᱟ ᱦᱮᱱᱟᱜᱼᱟ ᱱᱤᱭᱟᱹ ᱨᱮᱫᱚ᱾ ᱦᱳᱭ, ᱟᱫᱚ ᱟᱹᱞᱤᱧ ᱱᱚᱣᱟ ᱞᱤᱧ ᱢᱮᱱᱮᱫ ᱛᱟᱦᱮᱸᱫ, 1977 ᱢᱚᱥᱤᱦᱟ ᱨᱮ ᱢᱤᱫᱴᱤᱡ ᱵᱮᱛᱠᱩᱸᱫᱽᱨᱤ ᱰᱟᱹᱦᱤ ᱨᱮ ᱢᱤᱫᱴᱤᱡ ᱟᱵᱚᱣᱟᱜ ᱯᱟᱨᱟᱵᱽ ᱯᱩᱱᱟᱹᱭ ᱤᱫᱤ ᱠᱟᱛᱮ ᱱᱮᱰᱟ ᱜᱚᱸᱰᱟ ᱦᱩᱭ ᱞᱮᱱᱟ᱾ ᱦᱮᱸ᱾ ᱵᱮᱛᱠᱩᱸᱫᱽᱨᱤ ᱰᱟᱹᱦᱤ ᱨᱮ᱾ ᱮᱱᱠᱷᱟᱱ ᱟᱫᱚ ᱠᱚ ᱞᱟᱹᱭᱟ ᱩᱲᱤᱥᱥᱟ, ᱵᱮᱝᱜᱚᱞ ᱠᱚᱨᱮ ᱫᱚ ᱱᱚᱣᱟ ᱨᱮᱱᱟᱜ ᱱᱮᱰᱟ ᱜᱚᱸᱰᱟ ᱤᱫᱤ ᱠᱟᱛᱮ ᱜᱮ ᱥᱚᱨᱦᱟᱭ ᱯᱟᱨᱟᱵᱽ ᱫᱚ ᱦᱩᱭᱩᱜ ᱠᱟᱱᱟ᱾ ᱟᱫᱚ ᱱᱚᱣᱟ ᱵᱟᱨᱮᱛᱮ ᱵᱤᱦᱟᱨ ᱠᱚᱨᱮ, ᱟᱥᱟᱢ ᱠᱚᱨᱮ, ᱱᱮᱯᱟᱞ ᱠᱚᱨᱮ ᱫᱚ ᱡᱟᱱᱠᱟᱨᱤ ᱢᱮᱱᱟᱜᱼᱟ ᱥᱮ ᱵᱟᱝᱟ? ᱡᱟᱱᱠᱟᱨᱤ ᱫᱚ ᱵᱟᱹᱱᱩᱜᱼᱟ᱾ ᱡᱟᱦᱟᱸ ᱛᱟᱠ ᱱᱤᱛᱚᱜ ᱟᱵᱮᱱ ᱵᱮᱱ ᱢᱮᱱ ᱠᱮᱫ ᱞᱮᱠᱟ, ᱟᱞᱮ ᱫᱚ ᱚᱠᱴᱳᱵᱚᱨ ᱱᱚᱵᱷᱮᱢᱵᱚᱨ ᱞᱮ ᱥᱚᱨᱦᱟᱭᱚᱜᱼᱟ᱾ ᱟᱨ ᱠᱤᱪᱷᱩ ᱜᱟᱱ ᱜᱟᱹᱠᱷᱩᱲᱤᱭᱟᱹ ᱦᱚᱲᱤᱧ ᱯᱷᱳᱱ ᱵᱟᱲᱟ ᱟᱠᱚᱣᱟ, ᱟᱫᱚᱧ ᱢᱮᱛᱟ ᱠᱚ ᱠᱟᱱᱟ ᱵᱚᱞᱮ, ᱪᱮᱫᱟᱜ ᱪᱮ ᱯᱮ ᱱᱤᱭᱟᱹ ᱚᱠᱴᱳᱵᱚᱨ ᱢᱟᱹᱦᱱᱟᱹ ᱯᱮ ᱟᱯᱮ ᱫᱚᱯᱮ ᱥᱚᱨᱦᱟᱭᱚᱜᱼᱟ? ᱟᱫᱚ ᱜᱚᱢᱠᱮᱧ ᱢᱮᱱ ᱠᱮᱫᱟ ᱵᱚᱞᱮ, ᱱᱤᱭᱟᱹ ᱟᱵᱚ ᱢᱮᱱᱟᱜ ᱛᱟᱵᱚᱱᱟ ᱛᱚ ᱢᱟᱹᱦᱱᱟᱹ, ᱢᱟᱜᱽ, ᱯᱷᱟᱹᱜᱩᱱ, ᱪᱟᱹᱛ, ᱱᱤᱭᱟᱹ ᱫᱚ ᱯᱩᱨᱟᱹ ᱵᱟᱹᱞᱤᱧ ᱵᱟᱲᱟᱭᱟ ᱨᱚᱲ ᱪᱮᱫ ᱞᱮᱠᱟ ᱠᱚ ᱨᱚᱲᱟ᱾ ᱟᱫᱚ ᱚᱱᱟ ᱢᱟᱹᱦᱱᱟᱹ ᱦᱤᱥᱟᱹᱵ ᱛᱮ ᱢᱤᱫᱴᱮᱡ ᱟᱵᱚᱣᱟᱜ ᱢᱮᱱᱟᱜ ᱛᱟᱵᱚᱱᱟ ᱪᱮᱫ ᱥᱚᱨᱦᱟᱭ ᱢᱟᱹᱦᱱᱟᱹ ᱦᱮᱱᱟᱜᱼᱟ᱾ ᱥᱟᱹᱨᱤ ᱠᱟᱱ ᱜᱮᱭᱟ ᱜᱚᱢᱠᱮ? ᱦᱳᱭ, ᱱᱚᱣᱟ ᱦᱚᱸᱠᱚ ᱱᱚᱛᱮ ᱥᱚᱨᱦᱟᱭ ᱢᱮᱱᱟᱜᱼᱟ, ᱟᱵᱚᱣᱟᱜ ᱡᱟᱦᱟᱱᱟᱜ ᱛᱟᱵᱚ ᱢᱮᱱᱟᱜᱼᱟ, 12 ᱵᱚᱸᱜᱟ ᱡᱟᱦᱟᱸ ᱛᱟᱵᱚ ᱢᱮᱱᱟᱜᱼᱟ, ᱱᱚᱰᱮ ᱥᱚᱨᱦᱟᱭ ᱵᱚᱸᱜᱟ ᱦᱚᱸ ᱢᱤᱫᱴᱟᱝ ᱢᱮᱱᱟᱜᱼᱟ᱾ ᱛᱚ ᱴᱷᱤᱠᱟ, ᱟᱫᱚ ᱥᱚᱨᱦᱟᱭ ᱵᱚᱸᱜᱟ ᱟᱯᱮ ᱜᱚᱢᱠᱮ ᱱᱟᱥᱮᱭᱟᱜ ᱞᱟᱹᱭ ᱵᱮᱱ ᱵᱚᱞᱮ, ᱥᱚᱨᱦᱟᱭ ᱵᱚᱸᱜᱟ ᱛᱤᱱ ᱡᱚᱠᱷᱚᱡ ᱟᱯᱮ ᱫᱚ ᱟᱯᱮᱭᱟᱜ ᱚᱱᱩᱥᱟᱨ ᱛᱮ, ᱚᱱᱟ ᱠᱚ ᱚᱸᱰᱮᱱ ᱠᱚ ᱥᱟᱢᱟᱡᱤᱠ ᱥᱩᱥᱟᱹᱨᱤᱭᱟᱹ ᱚᱱᱩᱥᱟᱨ ᱛᱮ ᱛᱤᱱ ᱡᱚᱠᱷᱚᱡ ᱟᱵᱚᱣᱟᱜ ᱫᱚ ᱥᱟᱹᱦᱤ ᱜᱮᱛᱟ ᱵᱚᱱᱟ ᱵᱚᱞᱮ ᱥᱚᱨᱦᱟᱭ ᱫᱚ? ᱵᱟᱝᱟ, ᱟᱫᱚ ᱩᱲᱤᱥᱥᱟ ᱨᱮᱱᱟᱜ ᱡᱟᱦᱟᱸ ᱱᱤᱛᱤ ᱱᱤᱭᱚᱢ ᱟᱹᱞᱤᱧ ᱞᱤᱧ ᱵᱟᱲᱟᱭᱟ, ᱟᱞᱮ ᱩᱲᱤᱥᱥᱟ ᱨᱮᱦᱚᱸ ᱱᱚᱣᱟ ᱟᱵᱚᱣᱟᱜ ᱡᱟᱦᱟᱸ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱱᱚᱝᱠᱟ ᱡᱟᱦᱟᱸ ᱛᱟᱵᱚ ᱢᱮᱱᱟᱜᱼᱟ, ᱟᱫᱚ ᱥᱚᱦᱨᱟᱭ ᱨᱮ ᱡᱟᱦᱟᱸ ᱛᱤᱱ ᱡᱚᱠᱷᱚᱱ ᱵᱚ ᱥᱮᱴᱮᱨᱚᱜ ᱠᱟᱱᱟ, ᱟᱵᱚᱣᱟᱜ 12 ᱵᱚᱸᱜᱟ ᱡᱟᱦᱟᱸ ᱛᱟᱵᱚ ᱢᱮᱱᱟᱜᱼᱟ, 12 ᱪᱟᱸᱫᱚ, ᱛᱚ ᱥᱚᱦᱨᱟᱭ ᱵᱚᱸᱜᱟ ᱛᱤᱱ ᱡᱚᱠᱷᱚᱱ ᱥᱮᱴᱮᱨᱚᱜᱼᱟ, ᱥᱚᱦᱨᱟᱭ ᱵᱚᱸᱜᱟ ᱠᱩᱱᱟᱹᱢᱤ ᱨᱮ ᱵᱟᱝᱢᱟ ᱟᱢᱟᱵᱟᱹᱥᱭᱟᱹ, ᱚᱱᱟ ᱠᱚᱨᱮ ᱦᱚᱸ ᱩᱲᱤᱥᱥᱟ ᱠᱚᱨᱮ, ᱵᱤᱦᱟᱨ ᱠᱚᱨᱮ, ᱵᱟᱝ ᱩᱲᱤᱥᱥᱟ ᱨᱮ ᱟᱨ ᱵᱮᱝᱜᱚᱞ ᱨᱮ, ᱡᱷᱟᱲᱠᱷᱚᱸᱰ ᱠᱚᱨᱮ ᱦᱚᱸ ᱱᱚᱝᱠᱟ ᱥᱚᱨᱦᱟᱭ ᱦᱩᱭᱩᱜ ᱨᱮᱱᱟᱜ ᱦᱚᱸ ᱧᱮᱞᱚᱜ ᱠᱟᱱᱟ᱾ ᱟᱫᱚ ᱱᱚᱣᱟ ᱜᱮ ᱟᱵᱚ ᱫᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ, ᱜᱟᱹᱠᱷᱩᱲᱤᱭᱟᱹ ᱠᱚ ᱴᱷᱮᱱ ᱟᱵᱚ ᱱᱮᱦᱚᱨ ᱵᱚ ᱫᱚᱦᱚᱭᱟ ᱡᱮ ᱱᱚᱣᱟ ᱤᱫᱤ ᱠᱟᱛᱮ ᱟᱠᱚ ᱢᱤᱫᱴᱤᱡ ᱠᱞᱤᱭᱟᱨ ᱢᱤᱫᱴᱤᱡ ᱱᱮᱰᱟ ᱜᱚᱸᱰᱟ ᱠᱚ ᱮᱢᱟ ᱵᱚᱱ ᱠᱷᱟᱱ ᱵᱷᱟᱹᱜᱤᱜᱼᱟ, ᱚᱠᱟ ᱨᱮᱵᱚ ᱥᱚᱨᱦᱟᱭᱚᱜ ᱠᱷᱟᱱ ᱫᱚ ᱟᱵᱚ ᱢᱟᱱᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ ᱢᱤᱫ ᱫᱷᱟᱣ ᱛᱮ ᱯᱟᱨᱟᱵᱽ ᱫᱟᱲᱮᱭᱟᱜᱼᱟ ᱵᱚ᱾ ᱚᱱᱟ ᱫᱚ ᱟᱫᱚ ᱟᱵᱚ ᱴᱷᱮᱱ ᱢᱟ ᱵᱟᱹᱪᱩᱜᱼᱟ, ᱜᱟᱹᱠᱷᱩᱲᱤᱭᱟᱹ ᱠᱚᱜᱮ ᱡᱟᱦᱟᱸ ᱠᱚ ᱞᱟᱹᱭᱟ, ᱟᱠᱚᱣᱟᱜ ᱱᱮᱰᱟ ᱜᱮ ᱪᱮᱫ ᱟᱠᱚ ᱠᱚ ᱮᱢᱟ ᱵᱚᱱ ᱠᱟᱱᱟ᱾ ᱦᱮᱸ, ᱱᱤᱭᱟᱹ ᱜᱮᱞᱤᱧ ᱢᱤᱫᱴᱮᱡ ᱠᱟᱛᱷᱟ ᱞᱤᱧ ᱨᱚᱲᱟ᱾ ᱱᱤᱭᱟᱹ ᱟᱵᱚ ᱦᱚᱲ ᱨᱮ ᱢᱤᱫᱴᱮᱡ ᱵᱟᱝ ᱵᱩᱡᱷᱟᱹᱣ ᱵᱟᱹᱱᱩᱜ ᱛᱟᱵᱚᱱᱟ᱾ ᱡᱤᱛᱱᱟ ᱵᱷᱤ ᱥᱚᱢᱟᱡᱽ ᱨᱮ ᱥᱟᱢᱟᱡᱤᱠ ᱥᱩᱥᱟᱹᱨᱤᱭᱟᱹ ᱢᱮᱱᱟᱜ ᱠᱚᱣᱟ, ᱜᱟᱹᱠᱷᱩᱲᱤᱭᱟᱹ ᱢᱮᱱᱟᱜ ᱠᱚᱣᱟ, ᱩᱱᱠᱩ ᱦᱚᱸ ᱵᱩᱡᱷᱟᱹᱣ ᱵᱟᱹᱱᱩᱜ ᱛᱟᱠᱚᱣᱟ᱾ ᱵᱚᱞᱮ ᱟᱵᱚ ᱢᱤᱫ ᱥᱚᱢᱚᱭ ᱵᱚᱱ ᱱᱤᱨᱫᱷᱟᱨᱤᱛ ᱞᱮᱠᱷᱟᱡ, ᱢᱤᱫ ᱥᱚᱢᱚᱭ ᱨᱮᱵᱚᱱ ᱵᱤᱪᱟᱹᱨ ᱞᱮᱠᱷᱟᱡ, ᱢᱤᱫ ᱥᱚᱢᱚᱭ ᱨᱮᱵᱚᱱ ᱡᱟᱦᱟᱱᱟᱜ ᱯᱚᱨᱚᱵᱽ ᱯᱚᱨᱵᱷᱟ ᱵᱚᱱ ᱱᱮᱰᱟ ᱞᱮᱠᱷᱟᱡ ᱫᱚ ᱟᱵᱚᱣᱟᱜ ᱜᱮ ᱵᱤᱠᱟᱥ ᱦᱩᱭᱩᱜᱼᱟ᱾ ᱟᱫᱚ ᱱᱩᱠᱩ ᱜᱟᱹᱠᱷᱩᱲᱤᱭᱟᱹ ᱦᱚᱸ ᱵᱟᱠᱚ ᱜᱩᱱᱟᱹᱱᱚᱜ ᱠᱟᱱᱟ, ᱵᱚᱞᱮ ᱟᱵᱚ ᱡᱟᱦᱟᱱᱟᱜ ᱟᱵᱚ ᱥᱚᱢᱟᱡᱽ ᱨᱮ ᱚᱱᱠᱟᱱᱟᱜ ᱵᱚᱱ ᱠᱟᱛᱷᱟ ᱵᱚᱱ ᱫᱚᱦᱚᱭᱟ ᱡᱮ ᱵᱚᱞᱮ ᱵᱤᱠᱟᱥ ᱞᱮᱠᱟᱛᱮ ᱦᱩᱭᱩᱜ᱾ ᱪᱮᱫᱟᱜ ᱟᱵᱚ ᱡᱮ ᱟᱹᱣᱲᱤ ᱫᱤᱱ ᱵᱚᱱ ᱥᱚᱦᱨᱟᱭᱚᱜᱼᱟ, ᱛᱚ ᱟᱵᱚᱣᱟᱜ ᱜᱮ ᱜᱷᱟᱴᱟ ᱢᱮᱱᱟᱜᱼᱟ᱾ ᱦᱟᱹᱱᱤ ᱥᱚᱦᱨᱟᱭᱚᱜᱼᱟ ᱱᱤᱱᱟᱹᱜ ᱫᱤᱱ, ᱦᱟᱹᱱᱤ ᱥᱚᱦᱨᱟᱭ ᱱᱤᱱᱟᱹᱜ ᱫᱤᱱ, ᱦᱟᱱᱟ ᱟᱹᱛᱩ ᱱᱤᱱᱟᱹᱜ ᱫᱤᱱ, ᱦᱟᱱᱟ ᱟᱹᱛᱩ ᱱᱤᱱᱟᱹᱜ ᱫᱤᱱ᱾ ᱟᱫᱚ ᱚᱠᱚᱭᱟᱜ ᱥᱚᱢᱚᱭ ᱫᱚ ᱵᱮᱨᱵᱟᱫᱚᱜ ᱠᱟᱱᱟ? ᱟᱵᱚᱣᱟᱜ ᱜᱮ ᱛᱷᱚᱨ᱾ ᱞᱮᱠᱤᱱ ᱟᱫᱚ ᱱᱤᱭᱟᱹ ᱵᱟᱠᱚ ᱵᱤᱪᱟᱹᱨ ᱫᱟ ᱟᱵᱚᱨᱮᱱ ᱜᱟᱹᱠᱷᱩᱲᱤᱭᱟᱹ ᱦᱚᱲ᱾ ᱵᱤᱪᱟᱹᱨ ᱞᱟᱹᱠᱛᱤ ᱠᱟᱱᱟ᱾ ᱵᱤᱪᱟᱹᱨᱟᱢ ᱛᱚᱵᱮ ᱱᱤᱭᱟᱹᱢ ᱵᱩᱡᱷᱟᱹᱣᱟ ᱥᱟᱹᱦᱤ ᱜᱟᱞᱟᱛ ᱫᱚ᱾ ᱟᱫᱚ ᱨᱚᱲ ᱜᱮ ᱵᱟᱢ ᱨᱚᱲᱟ ᱥᱚᱢᱟᱡᱽ ᱵᱟᱨᱮᱛᱮ ᱥᱮ ᱱᱤᱭᱟᱹ ᱥᱚᱨᱦᱟᱭ ᱵᱟᱨᱮᱛᱮ, ᱵᱟᱥ ᱮᱢ ᱜᱩᱱᱟᱹᱱᱚᱜᱼᱟ ᱵᱚᱞᱮ ᱦᱮᱸ, ᱱᱚᱜᱼᱚᱭ ᱡᱟᱱᱩᱣᱟᱨᱤ ᱢᱟᱹᱦᱱᱟᱹ ᱥᱮ ᱚᱠᱴᱳᱵᱚᱨ ᱱᱚᱵᱷᱮᱢᱵᱚᱨ ᱢᱟᱹᱦᱱᱟᱹ ᱦᱮᱡ ᱮᱱᱟ ᱥᱚᱨᱦᱟᱭ ᱫᱤᱱ, ᱵᱟᱥ ᱥᱚᱨᱦᱟᱭᱚᱜ ᱢᱮ᱾ ᱚᱱᱟ ᱨᱮᱱᱟᱜ ᱱᱤᱱ ᱵᱤᱪᱟᱹᱨ ᱥᱮ ᱵᱤᱪᱟᱹᱨᱚᱜ ᱢᱮ, ᱵᱟᱢ ᱵᱤᱪᱟᱹᱨᱚᱜ ᱢᱮ, ᱚᱱᱟ ᱨᱮᱱᱟᱜ ᱠᱳᱭ ᱵᱤᱪᱟᱨ ᱵᱟᱝ, ᱠᱳᱭ ᱥᱩᱪᱟᱹᱣ ᱵᱟᱝ᱾ ᱟᱫᱚ ᱚᱠᱚᱭᱟᱜ ᱥᱚᱢᱟᱡᱽ ᱵᱟᱹᱲᱤᱡᱚᱜ ᱠᱟᱱᱟ? ᱟᱵᱚᱣᱟᱜ ᱜᱮ᱾ ᱟᱫᱚ ᱱᱤᱝᱠᱟᱱ ᱱᱩᱠᱩ ᱜᱟᱹᱠᱷᱩᱲᱤᱭᱟᱹ ᱦᱚᱲ ᱱᱟᱥᱮ ᱵᱩᱡᱷᱟᱹᱣ ᱡᱟᱹᱨᱩᱨᱤ ᱠᱟᱱᱟ, ᱥᱮ ᱱᱩᱠᱩ ᱡᱤᱛᱱᱟ ᱵᱷᱤ ᱥᱟᱢᱟᱡᱤᱠ ᱥᱩᱥᱟᱹᱨᱤᱭᱟᱹ ᱢᱮᱱᱟᱜ ᱠᱚ, ᱱᱩᱠᱩ ᱵᱩᱡᱷᱟᱹᱣ ᱡᱟᱹᱨᱩᱨᱤ ᱠᱟᱱᱟ, ᱵᱚᱞᱮ ᱱᱤᱝᱠᱟ ᱟᱵᱚ ᱵᱚᱱ ᱜᱟᱯᱟᱞ ᱢᱟᱨᱟᱣᱟ ᱟᱵᱚ ᱛᱟᱞᱟᱨᱮ᱾ ᱟᱵᱚ ᱛᱟᱞᱟ ᱵᱚᱱ ᱜᱟᱯᱟᱞ ᱢᱟᱨᱟᱣ ᱞᱮᱠᱷᱟᱡ ᱥᱮ ᱵᱚᱱ ᱵᱤᱪᱟᱹᱨ ᱞᱮᱠᱷᱟᱡ ᱫᱚ ᱟᱵᱚ ᱥᱚᱢᱟᱡᱽ ᱜᱮ ᱵᱤᱠᱟᱥ ᱦᱩᱭᱩᱜᱼᱟ᱾ ᱞᱮᱠᱤᱱ ᱟᱵᱚ ᱜᱮ ᱵᱟᱵᱚᱱ ᱜᱟᱯᱟᱞ ᱢᱟᱨᱟᱣ ᱠᱟᱱᱟ, ᱟᱵᱚ ᱜᱮ ᱵᱟᱵᱚᱱ ᱵᱤᱪᱟᱹᱨᱚᱜ ᱠᱟᱱᱟ, ᱟᱵᱚ ᱜᱮ ᱵᱟᱵᱚᱱ ᱠᱟᱛᱷᱟ ᱵᱚᱱ ᱡᱩᱨᱤᱭᱮᱫᱟ, ᱟᱫᱚ ᱚᱠᱚᱭᱟᱜ ᱥᱚᱢᱟᱡᱽ ᱵᱟᱹᱲᱤᱡᱚᱜ ᱠᱟᱱᱟ? ᱟᱵᱚᱣᱟᱜ ᱜᱮ᱾ ᱜᱚᱝᱠᱮ, ᱥᱟᱠᱨᱟᱛ ᱫᱚ ᱛᱤᱥ ᱯᱮ ᱯᱟᱨᱟᱵᱚᱜᱼᱟ, ᱥᱟᱠᱨᱟᱛ ᱯᱟᱨᱟᱵᱽ? ᱥᱟᱠᱨᱟᱛ ᱫᱚ ᱮᱱᱛᱮ ᱧᱮᱞᱚᱜ ᱠᱟᱱ ᱜᱮ, ᱟᱜᱟᱨ 9 ᱛᱟᱹᱨᱤᱠᱷ ᱮᱱᱛᱮ ᱩᱢᱩᱜ ᱠᱟᱱ ᱠᱷᱟᱡ ᱫᱚ ᱵᱚᱞᱮ 14 ᱛᱟᱹᱨᱤᱠᱷ ᱜᱮ ᱥᱟᱠᱨᱟᱛ ᱫᱚ ᱦᱩᱭᱩᱜ ᱠᱟᱱᱟ᱾ ᱴᱷᱤᱠ, ᱴᱷᱤᱠ᱾ ᱦᱳᱭ, ᱥᱟᱠᱨᱟᱛ ᱨᱮ ᱵᱮᱡᱷᱟ ᱛᱩᱧ ᱠᱚ ᱢᱮᱱᱟᱜᱼᱟ, ᱵᱮᱡᱷᱟ ᱛᱩᱧ? ᱦᱮᱸ, ᱦᱮᱸ, ᱦᱮᱱᱟᱜ ᱜᱮᱭᱟ, ᱡᱚᱛᱚ ᱱᱤᱭᱚᱢ ᱢᱮᱱᱟᱜ ᱜᱮᱭᱟ᱾ ᱴᱷᱤᱠ, ᱴᱷᱤᱠ, ᱴᱷᱤᱠ᱾ ᱟᱫᱚ ᱥᱟᱠᱨᱟᱛ ᱦᱚᱸ ᱟᱞᱮ ᱦᱚᱸ 14, ᱢᱟᱱᱮ 13-14 ᱛᱟᱹᱨᱤᱠᱷ ᱜᱮ ᱟᱞᱮ ᱦᱚᱸ ᱢᱟᱱᱟᱣ ᱦᱩᱭᱩᱜ ᱠᱟᱱᱟ ᱩᱲᱤᱥᱥᱟ ᱥᱮᱫ ᱦᱚᱸ᱾